ᱩᱲᱤᱥᱥᱟ ᱠᱷᱚᱱ ᱦᱮᱡ ᱟᱠᱟᱱᱟ, ᱤᱧ ᱫᱚᱧ ᱚᱞ ᱯᱟᱲᱦᱟᱣ ᱠᱟᱱᱟ ᱩᱲᱤᱭᱟ ᱛᱮ᱾ ᱥᱟᱱᱛᱟᱲ ᱟᱨ ᱥᱟᱱᱛᱷᱟᱞ ᱫᱚ ᱚᱱᱟ ᱫᱚ ᱢᱤᱫᱴᱟᱝ ᱨᱚᱲ ᱨᱮᱭᱟᱜ ᱢᱤᱫᱴᱟᱝ ᱱᱟᱥᱮᱱᱟᱜ ᱦᱟᱱᱛᱮ ᱱᱟᱛᱮ, ᱵᱟᱠᱷᱟᱱ ᱩᱱᱠᱩ ᱫᱚ ᱢᱤᱫ ᱜᱮᱭᱟ᱾ ᱤᱵᱷᱮᱱ ᱥᱚᱝᱵᱤᱫᱷᱟᱱ ᱨᱮ ᱡᱟᱦᱟᱸ ᱚᱞ ᱟᱠᱟᱱᱟ ᱡᱮ 8th Schedule of the Constitution, ᱚᱸᱰᱮ ᱦᱚᱸ ᱥᱟᱱᱛᱷᱟᱞ ᱜᱮ᱾ ᱟᱨ ᱵᱟᱠᱷᱟᱱ ᱟᱨᱦᱚᱸ ᱟᱭᱩ, ᱦᱮᱸ, ᱠᱟᱹᱴᱤᱡ ᱱᱟᱥᱮᱱᱟᱜ ᱨᱚᱲ᱾ ᱟᱨ ᱡᱟᱦᱟᱸ ᱫᱚ ᱱᱤᱛᱚᱜ ᱡᱟᱢᱛᱟᱲᱟ ᱡᱮᱞᱟ ᱨᱮᱵᱚᱱ ᱥᱚᱦᱚᱨ ᱥᱮᱴᱮᱨ ᱠᱟᱱᱟ, ᱟᱨ ᱱᱚᱰᱮ ᱟᱵᱚ ᱥᱟᱶᱛᱮ ᱡᱟᱦᱟᱸ ᱯᱮᱲᱟ ᱦᱚᱲ ᱵᱚᱱ ᱧᱟᱢ ᱠᱟᱫᱮᱭᱟ, ᱱᱩᱭ ᱥᱟᱶ ᱜᱮᱵᱚᱱ ᱜᱟᱞᱢᱟᱨᱟᱜ ᱠᱟᱱᱟ ᱱᱟᱦᱟᱜ᱾ ᱛᱟᱭᱚᱢ ᱥᱮᱫ ᱦᱚᱸ ᱛᱩᱢᱫᱟᱜ ᱴᱟᱢᱟᱠ ᱟᱱᱛᱮ ᱟᱹᱰᱤ ᱜᱟᱵᱟᱴ ᱜᱩᱵᱩᱴ ᱥᱟᱰᱮ ᱠᱟᱱᱟ᱾ ᱮᱸᱰᱮᱠᱷᱟᱱ ᱫᱚ ᱱᱟᱦᱟᱜ ᱪᱮᱫ ᱪᱮᱫ ᱠᱟᱱᱟ, ᱫᱮᱞᱟ ᱱᱩᱭ ᱥᱟᱶ ᱜᱮᱵᱚᱱ ᱜᱟᱞᱢᱟᱨᱟᱜ ᱠᱟᱱᱟ᱾ ᱮᱸᱰᱮᱠᱷᱟᱱ ᱡᱚᱛᱚ ᱠᱷᱚᱱ ᱢᱟᱲᱟᱝ ᱨᱮ ᱮᱥ ᱯᱤ ᱨᱚᱵᱤᱱ ᱥᱟᱱᱛᱟᱞᱤ ᱠᱷᱚᱵᱚᱨ ᱟᱛᱟᱝ ᱫᱟᱨᱟᱢ ᱠᱟᱱᱟ᱾ ᱡᱚᱦᱟᱨ᱾ ᱡᱚᱦᱟᱨ, ᱟᱹᱰᱤ ᱟᱹᱰᱤ ᱜᱚᱨᱚᱵᱽ ᱡᱚᱦᱟᱨ᱾ ᱟᱪᱪᱷᱟ, ᱱᱟᱦᱟᱜ ᱛᱮᱦᱮᱧ ᱫᱚ ᱱᱚᱰᱮ ᱪᱮᱫ ᱠᱚ ᱤᱫᱤ ᱠᱟᱛᱮ ᱵᱚᱱ ᱡᱟᱨᱣᱟ ᱟᱠᱟᱱᱟ ᱱᱟᱦᱟᱜ, ᱱᱚᱣᱟ ᱠᱟᱹᱴᱤᱡ ᱮᱢ ᱞᱟᱹᱭ ᱥᱚᱫᱚᱨ ᱛᱟᱵᱚᱱᱟ᱾ ᱛᱮᱦᱮᱧ ᱱᱚᱰᱮ ᱡᱟᱦᱟᱸ ᱵᱚ ᱡᱟᱨᱣᱟ ᱟᱠᱟᱱᱟ, ᱱᱚᱣᱟ ᱫᱚ ᱱᱟᱦᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱷᱟᱲᱠᱷᱚᱸᱰ ᱟᱨ ᱢᱤᱫᱴᱟᱝ ᱥᱮᱨᱢᱟ ᱯᱩᱨᱟᱹᱣ ᱨᱮᱭᱟᱜ ᱦᱮᱞᱢᱮᱴ, ᱚᱱᱟ ᱨᱮ ᱟᱞᱮ ᱦᱚᱸᱞᱮ ᱥᱮᱞᱮᱫ ᱟᱠᱟᱱ ᱜᱮᱭᱟ᱾ ᱟᱨ ᱛᱟᱵᱚ ᱚᱱᱟ ᱨᱮᱱᱟᱜ ᱜᱟᱞᱢᱟᱨᱟᱣ ᱠᱚ ᱢᱤᱫᱴᱟᱝ ᱜᱟᱶᱛᱟ ᱨᱮᱭᱟᱜ ᱦᱤᱥᱟᱹᱵ ᱠᱤᱛᱟᱹᱵ ᱥᱮᱨᱢᱟ ᱯᱩᱨᱟᱹᱣ ᱫᱷᱟᱹᱨᱤᱡ ᱛᱮᱭᱟᱜ ᱚᱠᱟ ᱠᱚ ᱜᱟᱱ ᱮᱱᱟ, ᱚᱠᱟ ᱠᱚ ᱥᱮᱴᱮᱨ ᱞᱮᱱᱟ, ᱵᱟᱝ ᱥᱮᱴᱮᱨ ᱞᱮᱱᱟ, ᱚᱱᱟ ᱠᱚ ᱟᱨ ᱪᱮᱫ ᱠᱟᱹᱢᱤ ᱦᱚᱨᱟ ᱠᱚ ᱦᱟᱛᱟᱣᱟ, ᱚᱱᱟ ᱠᱚ ᱤᱫᱤ ᱠᱟᱛᱮ ᱢᱤᱫᱴᱟᱝ ᱦᱤᱥᱟᱹᱵ ᱠᱤᱛᱟᱹᱵ ᱢᱮᱱ ᱞᱮᱠᱷᱟᱱ ᱞᱮᱠᱷᱟ ᱡᱚᱠᱷᱟ ᱨᱮᱱᱟᱜ ᱠᱟᱛᱷᱟ ᱦᱩᱭ ᱠᱟᱱᱟ᱾ ᱟᱨ ᱦᱤᱡᱩᱜ ᱠᱟᱱ ᱫᱤᱱ ᱠᱚᱨᱮ ᱪᱮᱫ ᱠᱚ ᱠᱟᱹᱢᱤ ᱦᱚᱨᱟ ᱠᱚ ᱦᱟᱛᱟᱣᱟ, ᱚᱱᱟ ᱠᱟᱹᱢᱤ ᱦᱚᱨᱟ ᱠᱚᱦᱚᱸ ᱠᱚ ᱚᱸᱰᱮ ᱠᱚ ᱴᱷᱟᱹᱣᱠᱟᱹ ᱜᱚᱴᱟ ᱠᱮᱫᱟ᱾ ᱱᱚᱣᱟ ᱤᱫᱤ ᱠᱟᱛᱮ ᱜᱟᱞᱢᱟᱨᱟᱣ ᱦᱩᱭᱱᱟ᱾ ᱚᱸᱰᱮ ᱫᱚ ᱟᱵᱚ ᱫᱚ ᱢᱤᱫᱴᱟᱝ ᱱᱮᱣᱛᱟ ᱯᱮᱲᱟ ᱞᱮᱠᱟ ᱛᱮᱵᱚ ᱥᱮᱞᱮᱫ ᱮᱱᱟ᱾ ᱢᱟᱱᱮ ᱦᱟᱸᱜ ᱱᱚᱰᱮ ᱫᱚ ᱦᱟᱸᱜ ᱢᱮᱱ ᱠᱟᱛᱮ ᱡᱟᱦᱟᱸ ᱫᱚ ᱟᱥᱮᱠᱟ ᱠᱟᱱᱟ, ᱩᱱᱤ ᱟᱥᱮᱠᱟ ᱦᱚᱛᱮ ᱛᱮᱜᱮ ᱱᱚᱣᱟ ᱨᱮᱱᱟᱜ ᱡᱟᱦᱟᱱᱟᱜ ᱢᱤᱫᱴᱟᱝ ᱟᱠᱷᱲᱟ ᱱᱚᱰᱮ ᱛᱟᱦᱮᱸ ᱞᱮᱱᱟ, ᱩᱱᱤ ᱦᱚᱛᱮ ᱛᱮᱜᱮ ᱱᱚᱰᱮ ᱫᱚ ᱠᱚᱨᱟᱣ ᱦᱩᱭᱩᱜᱼᱟ᱾ ᱛᱮᱦᱮᱧᱟᱜ ᱟᱠᱷᱲᱟ ᱫᱚ ᱟᱥᱮᱠᱟ ᱟᱠᱷᱲᱟ ᱠᱟᱱᱟ᱾ ᱟᱪᱪᱷᱟ, ᱱᱚᱣᱟ ᱱᱟᱦᱟᱜ ᱟᱠᱷᱲᱟ ᱫᱚ ᱛᱤᱦᱤᱧ ᱜᱮ ᱱᱟᱦᱟᱜ ᱥᱮ ᱛᱤᱱᱟᱹᱜ ᱫᱤᱱ ᱫᱷᱟᱹᱨᱤᱡᱼᱟ ᱱᱚᱣᱟ? ᱛᱮᱦᱮᱧ ᱢᱤᱫ ᱫᱤᱱᱟᱜ ᱜᱮ ᱟᱠᱷᱲᱟ ᱫᱚ ᱟᱥᱮᱠᱟ ᱨᱮᱱᱟᱜ ᱫᱚ᱾ ᱟᱫᱚ ᱦᱚᱞᱟ ᱦᱚᱸ ᱢᱤᱫᱴᱟᱝ ᱟᱠᱷᱲᱟ ᱛᱟᱦᱮᱸ ᱠᱟᱱᱟ, ᱚᱱᱟ ᱫᱚ ᱢᱤᱫᱴᱟᱝ ᱥᱟᱦᱤᱛᱛᱚ ᱮᱠᱟᱰᱮᱢᱤᱭᱟᱜ ᱟᱠᱷᱲᱟ ᱛᱟᱦᱮᱸ ᱠᱟᱱᱟ᱾ ᱥᱟᱦᱤᱛᱛᱚ ᱮᱠᱟᱰᱮᱢᱤ, ᱠᱮᱱᱫᱨᱚ ᱥᱟᱦᱤᱛᱛᱚ ᱮᱠᱟᱰᱮᱢᱤ, ᱱᱟᱣᱟ ᱫᱤᱞᱞᱤ ᱯᱟᱥᱴᱟ ᱥᱮᱫ ᱠᱷᱚᱱ ᱰᱚᱠᱴᱚᱨ ᱰᱚᱢᱟᱱ ᱥᱟᱦᱩ ᱥᱚᱢᱤᱨ, ᱡᱟᱦᱟᱸᱭ ᱢᱤᱫᱴᱟᱝ ᱱᱚᱰᱮ ᱟᱹᱰᱤ ᱧᱩᱛᱩᱢᱟᱱ ᱚᱱᱚᱞᱤᱭᱟᱹᱭ ᱛᱟᱦᱮᱸ ᱠᱟᱱᱟ, ᱩᱱᱤ ᱫᱚ ᱥᱟᱱᱛᱟᱲᱤ ᱯᱟᱹᱨᱥᱤ ᱛᱮ ᱛᱟᱭ ᱥᱟᱶᱦᱮᱫ ᱦᱟᱨᱟ, ᱥᱟᱶᱦᱮᱫ ᱥᱮᱬᱟ ᱛᱟᱦᱮᱸ ᱠᱟᱱᱟ᱾ ᱟᱨ ᱩᱱᱤ ᱧᱩᱛᱩᱢᱟᱱ ᱥᱟᱱᱛᱟᱲᱤ ᱢᱤᱫᱴᱟᱝ ᱚᱱᱚᱞᱤᱭᱟᱹ ᱞᱮᱠᱟ ᱛᱮᱜᱮ ᱞᱮᱠᱷᱟᱜ ᱠᱟᱱ ᱛᱟᱦᱮᱸᱫ ᱟᱨ ᱞᱮᱠᱷᱟᱜ ᱢᱮᱱᱟᱭ ᱱᱤᱛ ᱦᱚᱸ᱾ ᱟᱫᱚ ᱩᱱᱤᱭᱟᱜ ᱡᱟᱱᱟᱢ 100 ᱥᱮᱨᱢᱟ ᱯᱩᱨᱟᱹᱣᱮᱱ ᱚᱠᱛᱮ ᱨᱮ ᱢᱤᱫᱴᱟᱝ ᱥᱟᱦᱤᱛᱛᱚ ᱮᱠᱟᱰᱮᱢᱤ ᱯᱟᱥᱴᱟ ᱥᱮᱫ ᱠᱷᱚᱱ ᱥᱟᱶᱦᱮᱫ ᱟᱠᱷᱲᱟ ᱨᱮᱭᱟᱜ ᱢᱤᱫᱴᱟᱝ ᱥᱟᱯᱲᱟᱣ ᱛᱟᱦᱮᱸ ᱠᱟᱱᱟ᱾ ᱟᱫᱚ ᱦᱚᱞᱟ ᱫᱚ ᱩᱱᱤᱭᱟᱜ ᱥᱟᱶᱦᱮᱫ ᱥᱤᱨᱡᱚᱱ, ᱩᱱᱤᱭᱟᱜ ᱡᱤᱭᱚᱱ ᱪᱩᱨᱤᱛ ᱟᱨ ᱟᱹᱰᱤ ᱜᱚᱴᱟᱝ ᱢᱚᱦᱰᱟ ᱨᱮᱭᱟᱜ ᱠᱟᱛᱷᱟ ᱩᱱᱤᱭᱟᱜ ᱤᱫᱤ ᱠᱟᱛᱮ ᱫᱚ ᱦᱚᱞᱟ ᱫᱚ ᱜᱚᱴᱟ ᱫᱤᱱ ᱚᱱᱟ ᱤᱫᱤ ᱠᱟᱛᱮ ᱜᱟᱯᱟᱞᱢᱟᱨᱟᱣ ᱫᱚ ᱦᱩᱭᱮᱱᱟ᱾ ᱟᱨ ᱛᱤᱦᱤᱧᱟᱜ ᱱᱟᱦᱟᱜ ᱡᱮ ᱞᱮᱠᱟ ᱵᱚᱱ ᱢᱮᱱ ᱠᱮᱭᱟ, ᱛᱤᱦᱤᱧᱟᱜ ᱫᱚ ᱱᱟᱦᱟᱜ ᱪᱮᱫ ᱪᱮᱫ ᱠᱚ ᱤᱫᱤ ᱠᱟᱛᱮ ᱜᱟᱯᱟᱞᱢᱟᱨᱟᱣ ᱦᱩᱭᱮᱱᱟ? ᱛᱮᱦᱮᱧᱟᱜ ᱫᱚ ᱜᱟᱞᱢᱟᱨᱟᱣ ᱡᱟᱦᱟᱸ ᱥᱟᱛᱟᱢ ᱛᱟᱦᱮᱸ ᱠᱟᱱᱟ, ᱡᱟᱦᱟᱸ ᱢᱤᱫ ᱵᱟᱨ ᱥᱟᱛᱟᱢ ᱤᱧ ᱩᱭᱦᱟᱹᱨᱮᱜᱼᱟ, ᱚᱱᱟ ᱫᱚ ᱡᱚᱠᱷᱚᱱ ᱥᱟᱶᱛᱟ ᱥᱮᱪᱮᱫ ᱞᱟᱠᱪᱟᱨ ᱥᱮᱢᱞᱮᱫ ᱠᱟᱱᱟ, ᱥᱟᱶᱛᱟ ᱨᱮᱭᱟᱜ ᱜᱟᱞᱢᱟᱨᱟᱣ ᱦᱚᱸ ᱛᱟᱦᱮᱸ ᱠᱟᱱᱟ, ᱞᱟᱠᱪᱟᱨ ᱨᱮᱭᱟᱜ ᱜᱟᱞᱢᱟᱨᱟᱣ ᱦᱚᱸ ᱛᱟᱦᱮᱸ ᱠᱟᱱᱟ, ᱥᱮᱪᱮᱫ ᱨᱮᱭᱟᱜ ᱜᱟᱞᱢᱟᱨᱟᱣ ᱦᱚᱸ ᱛᱟᱦᱮᱸ ᱠᱟᱱᱟ᱾ ᱥᱮᱪᱮᱫ ᱨᱮᱭᱟᱜ ᱜᱟᱞᱢᱟᱨᱟᱣ ᱫᱚ ᱵᱤᱥᱛᱤ ᱠᱟᱛᱮ ᱛᱟᱦᱮᱸ ᱠᱟᱱᱟ ᱱᱚᱜᱼᱚᱭ ᱱᱟᱦᱟᱜ ᱢᱤᱫᱴᱟᱝ ᱚᱞ ᱪᱤᱠᱤ ᱢᱤᱥᱚᱱ 2025 ᱢᱤᱫᱴᱟᱝ ᱦᱟᱸᱜ ᱠᱚ ᱢᱮᱱᱮᱜᱼᱟ᱾ ᱦᱮᱸ᱾ ᱚᱱᱟ ᱫᱚ 2025᱾ 2025᱾ ᱮᱠᱟᱞ᱾ 2025 ᱢᱮᱱᱠᱷᱟᱱ ᱫᱚ ᱪᱮᱫ ᱞᱟᱹᱜᱤᱫ ᱵᱚᱱ 100 ᱥᱮᱨᱢᱟ, ᱚᱱᱟ ᱦᱚᱸ 100 ᱥᱮᱨᱢᱟ ᱯᱩᱨᱟᱹᱜ ᱠᱟᱱᱟ᱾ ᱚᱠᱟ ᱦᱤᱞᱳᱜ ᱱᱚᱣᱟ ᱚᱞᱪᱤᱠᱤ ᱨᱤᱱᱤᱡ ᱡᱟᱱᱟᱢ ᱫᱟᱛᱟ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱫᱚ 1925 ᱥᱟᱞ ᱨᱮ ᱛᱟᱵᱚᱭ ᱥᱚᱫᱚᱨ ᱞᱮᱫᱼᱟ, ᱵᱮᱱᱟᱣ ᱞᱮᱫᱼᱟ, ᱵᱮᱱᱟᱣ ᱠᱟᱛᱮ ᱥᱚᱫᱚᱨ ᱦᱩᱭ ᱟᱠᱟᱱᱟ 1925 ᱥᱟᱞ ᱨᱮ᱾ ᱮᱱᱠᱷᱟᱱ ᱫᱚ ᱱᱮᱥ 2025 ᱡᱚᱠᱷᱚᱱ ᱦᱮᱡ ᱮᱱᱟ, ᱮᱱᱠᱷᱟᱱ ᱫᱚ ᱚᱱᱟ ᱠᱚ ᱞᱮᱠᱟ ᱧᱮᱞ ᱞᱮᱠᱷᱟᱱ 100 ᱥᱮᱨᱢᱟ ᱯᱩᱨᱟᱹᱜ ᱠᱟᱱᱟ᱾ ᱟᱫᱚ ᱛᱤᱱᱟᱹᱜ ᱦᱟᱨᱟ ᱵᱩᱨᱩ ᱟᱠᱟᱱᱟ, ᱛᱤᱱᱟᱹᱜ ᱟᱨᱦᱚᱸ ᱦᱟᱨᱟᱜ ᱨᱮᱭᱟᱜ ᱯᱟᱹᱛᱭᱟᱹᱣ ᱢᱮᱱᱟᱜᱼᱟ, ᱟᱨ ᱚᱠᱟ ᱠᱚᱨᱮ ᱥᱮᱴᱮᱨᱚᱜ ᱠᱟᱱᱟ ᱪᱮ ᱵᱟᱝ, ᱦᱳᱭ ᱮᱱᱛᱮ ᱱᱟᱦᱟᱜ ᱚᱠᱟ ᱠᱚᱨᱮ ᱪᱮᱫ ᱱᱚᱣᱟ ᱯᱟᱥᱱᱟᱣ ᱨᱮ, ᱵᱟᱠᱷᱟᱱ ᱦᱟᱨᱟ ᱵᱩᱨᱩ ᱨᱮ, ᱟᱨ ᱵᱟᱠᱷᱟᱱ ᱮᱢᱟᱱ ᱛᱮᱢᱟᱱ ᱚᱱᱟ ᱤᱫᱤ ᱠᱟᱛᱮ ᱟᱹᱰᱤ ᱢᱚᱬᱮ ᱦᱚᱲ ᱜᱟᱞᱢᱟᱨᱟᱣ ᱱᱚᱰᱮ ᱡᱟᱦᱟᱸᱭ ᱠᱚᱠᱚ ᱦᱮᱡ ᱞᱮᱱᱟ, ᱢᱟᱥᱴᱚᱨ ᱠᱚ, ᱟᱨ ᱥᱟᱶᱛᱮ ᱥᱚᱢᱟᱡᱽ ᱨᱤᱱ ᱟᱹᱰᱤ ᱧᱩᱛᱩᱢᱟᱱ ᱜᱩᱱᱢᱟᱱ ᱦᱚᱲ ᱠᱚ ᱜᱟᱞᱢᱟᱨᱟᱣ᱾ ᱚᱱᱟ ᱢᱤᱫᱴᱟᱝ᱾ ᱟᱨ ᱥᱟᱶᱛᱮ ᱟᱨ ᱥᱟᱱᱛᱟᱲ ᱡᱟᱹᱛᱤ ᱪᱮᱫ ᱨᱚᱠᱚᱢ ᱡᱮᱢᱚᱱ ᱜᱚᱴᱟ ᱜᱮ ᱡᱩᱢᱤᱫ ᱵᱚᱱ ᱛᱟᱦᱮᱱᱟ, ᱵᱟᱠᱷᱟᱱ ᱪᱮᱫ ᱠᱚᱪᱚᱝ ᱟᱨᱦᱚᱸ ᱚᱱᱠᱟ ᱠᱟᱛᱷᱟ ᱟᱵᱚᱣᱟᱜ ᱵᱷᱤᱛᱨᱤ ᱨᱮ ᱛᱟᱦᱮᱱ ᱠᱟᱱᱟ᱾ ᱵᱤᱥᱛᱤ ᱠᱟᱛᱮ ᱚᱞᱪᱤᱠᱤ ᱪᱮᱛᱟᱱ ᱨᱮ ᱟᱨ ᱥᱟᱶᱦᱮᱫ ᱪᱮᱛᱟᱱ ᱨᱮ ᱛᱤᱱᱟᱹᱜ ᱜᱟᱱ ᱪᱚᱝ ᱜᱟᱞᱢᱟᱨᱟᱣ ᱦᱩᱭ ᱞᱮᱱ ᱜᱮᱭᱟ᱾ ᱥᱟᱶᱦᱮᱫ ᱢᱟᱱᱮ ᱜᱤᱫᱽᱨᱟᱹ ᱥᱟᱶᱦᱮᱫ ᱤᱫᱤ ᱠᱟᱛᱮ ᱜᱟᱞᱢᱟᱨᱟᱣ ᱦᱩᱭ ᱞᱮᱱᱟ, ᱟᱨᱦᱚᱸ ᱦᱚᱭᱛᱳ ᱠᱷᱟᱴᱚ ᱠᱟᱹᱦᱱᱤ ᱮᱢᱟᱱ ᱛᱮᱢᱟᱱ ᱚᱱᱠᱟ ᱪᱮᱫ ᱞᱮᱠᱟ ᱚᱞ ᱦᱩᱭᱩᱜᱼᱟ, ᱦᱚᱸ ᱢᱟᱥᱴᱚᱨ ᱠᱚ ᱡᱟᱦᱟᱸᱭ ᱠᱚ ᱛᱟᱦᱮᱸ ᱠᱟᱱᱟ᱾ ᱟᱪᱪᱷᱟ, ᱱᱟᱥᱮᱱᱟᱜ ᱱᱟᱦᱟᱜ ᱱᱚᱰᱮ ᱠᱮᱪᱮᱫ ᱫᱚ ᱱᱟᱦᱟᱜ ᱥᱮᱪᱮᱫ ᱡᱟᱦᱟᱸ ᱫᱚ ᱚᱱᱟ ᱵᱤᱥᱮᱥ ᱠᱟᱛᱮ ᱱᱟᱦᱟᱜ ᱚᱞ ᱪᱤᱠᱤ ᱨᱮᱭᱟᱜ ᱪᱮᱫ ᱞᱮᱠᱟ ᱠᱟᱛᱷᱟ ᱨᱟᱠᱟᱵ ᱠᱟᱱᱟ, ᱮᱸᱰᱮᱠᱷᱟᱱ ᱢᱟ ᱟᱵᱚ ᱥᱟᱱᱛᱟᱲ ᱯᱟᱨᱜᱟᱱᱟ ᱨᱮ ᱪᱮᱫ ᱞᱮᱠᱟ ᱟᱲᱟᱝᱚᱜ ᱠᱟᱱᱟ ᱥᱮ ᱥᱳᱥᱟᱞ ᱢᱤᱰᱤᱭᱟ ᱫᱟᱨᱟᱭ ᱛᱮ ᱧᱮᱞᱚᱜ ᱠᱟᱱᱟ, ᱱᱚᱰᱮ ᱚᱞ ᱪᱤᱠᱤ ᱱᱟᱦᱟᱜ ᱢᱤᱫ ᱯᱟᱦᱴᱟ ᱥᱮᱫ ᱠᱷᱚᱱ ᱵᱟᱝ ᱠᱚ ᱠᱩᱥᱤᱭᱟᱜ ᱠᱟᱱ ᱛᱟᱵᱚᱱᱟ᱾ ᱢᱮᱱᱠᱷᱟᱱ ᱱᱚᱣᱟ ᱟᱨ ᱮᱱᱛᱮ ᱨᱮᱦᱚᱸ ᱡᱳᱨ ᱞᱟᱜᱟᱣ ᱠᱟᱱᱟ ᱱᱚᱰᱮ ᱪᱮᱫ ᱞᱮᱠᱟ ᱛᱮᱦᱮᱧᱟᱜ ᱜᱟᱯᱟᱞᱢᱟᱨᱟᱣ ᱦᱚᱞᱟ ᱠᱷᱚᱱᱟᱜ ᱮᱛᱚᱦᱚᱵ ᱠᱟᱛᱮ, ᱟᱨ ᱵᱤᱥᱮᱥ ᱯᱷᱳᱠᱟᱥ ᱱᱟᱦᱟᱜ ᱡᱟᱦᱟᱸ ᱧᱮᱞᱚᱜ ᱠᱟᱱᱟ, ᱟᱵᱚᱣᱟᱜ ᱡᱮ 2025 ᱚᱞ ᱪᱤᱠᱤ ᱡᱟᱦᱟᱸ ᱫᱚ, ᱱᱚᱣᱟ ᱵᱚᱞᱮ ᱚᱲᱟᱜ ᱚᱲᱟᱜ ᱥᱮᱴᱮᱨᱚᱜ ᱠᱟᱱ ᱠᱟᱛᱷᱟ ᱱᱟᱦᱟᱜ ᱱᱚᱝᱠᱟ᱾ ᱟᱫᱚ ᱛᱮᱦᱮᱧ ᱵᱟᱠᱚ ᱠᱩᱥᱤᱭᱟᱜ ᱠᱟᱱᱟ ᱢᱤᱫ ᱵᱟᱨ ᱦᱚᱲ, ᱱᱚᱣᱟ ᱠᱚ ᱤᱫᱤ ᱠᱟᱛᱮ ᱩᱱᱠᱩ ᱪᱮᱫ ᱠᱚ ᱱᱟᱦᱟᱜ ᱟᱢ ᱥᱮᱫ ᱠᱷᱚᱱ ᱠᱟᱛᱷᱟ ᱛᱟᱦᱮᱱᱟ? ᱤᱧᱟᱹᱜ ᱥᱮᱫ ᱠᱷᱚᱱ ᱫᱚ ᱱᱚᱣᱟ ᱜᱮ ᱠᱟᱛᱷᱟ ᱛᱟᱦᱮᱱ ᱠᱟᱱᱟ, ᱢᱤᱫ ᱦᱚᱲ ᱠᱩᱥᱤ ᱵᱟᱝ ᱠᱩᱥᱤ ᱠᱟᱛᱷᱟ ᱫᱚ ᱢᱤᱫᱴᱟᱝ ᱟᱯᱱᱟᱨᱟᱜ ᱢᱚᱱᱮᱨ ᱠᱟᱛᱷᱟ ᱠᱟᱱᱟ᱾ ᱦᱮᱸ? ᱱᱤᱡᱚᱨᱟᱜ ᱠᱟᱛᱷᱟ, ᱚᱱᱟ ᱫᱚ ᱢᱤᱫᱴᱟᱝ ᱵᱮᱠᱛᱤᱜᱚᱛᱚ ᱢᱮᱱ ᱫᱟᱲᱮᱭᱟᱜᱼᱟ, ᱵᱟᱠᱷᱟᱱ ᱠᱤᱪᱷᱩ ᱜᱨᱩᱯ, ᱥᱢᱚᱞ ᱜᱨᱩᱯ ᱨᱮᱱᱟᱜ ᱠᱟᱛᱷᱟ᱾ ᱟᱹᱰᱤ ᱢᱟᱨᱟᱝ ᱜᱨᱩᱯ, ᱵᱟᱠᱷᱟᱱ ᱟᱹᱰᱤ ᱞᱮᱠᱷᱟ ᱨᱮᱱ ᱦᱚᱲ ᱜᱮ ᱡᱩᱫᱤ ᱱᱚᱣᱟ ᱠᱚ ᱦᱟᱛᱟᱣᱮᱫᱼᱟ, ᱵᱟᱛᱟᱣᱮᱫᱼᱟ ᱠᱚ, ᱮᱱᱠᱷᱟᱱ ᱱᱚᱣᱟ ᱜᱮ ᱢᱤᱫᱴᱟᱝ ᱟᱵᱚᱣᱟᱜ ᱫᱚ ᱤᱭᱩᱱᱤᱠ ᱟᱭᱰᱮᱱᱴᱤᱴᱤ ᱞᱮᱠᱟ᱾ ᱥᱟᱱᱛᱟᱲ ᱡᱟᱹᱛᱤ ᱨᱮᱱᱟᱜ ᱫᱚ ᱟᱭᱰᱮᱱᱴᱤᱴᱤ ᱫᱚ ᱨᱚᱲ ᱜᱮ ᱛᱟᱦᱮᱸ ᱠᱟᱱᱟ᱾ ᱟᱨ ᱢᱤᱫᱴᱟᱝ ᱫᱷᱚᱨᱚ ᱡᱮᱨᱮᱲ ᱯᱚᱛᱟᱣ ᱦᱚᱸ, ᱟᱵᱚᱣᱟᱜ ᱦᱚᱨᱚᱜ ᱵᱟᱸᱫᱮ ᱦᱚᱸ, ᱧᱮᱞ ᱞᱮᱠᱷᱟᱱ ᱜᱮ ᱩᱨᱩᱢᱚᱜ ᱠᱟᱱᱟ ᱥᱟᱱᱛᱟᱲ᱾ ᱥᱟᱱᱛᱟᱲ᱾ ᱚᱱᱟ ᱫᱚ ᱤᱭᱩᱱᱤᱠ ᱠᱮᱨᱮᱠᱴᱟᱨᱤᱥᱴᱤᱠ ᱠᱟᱱᱟ᱾ ᱟᱵᱚᱣᱟᱜ ᱚᱞ ᱱᱚᱣᱟ ᱡᱟᱦᱟᱸ ᱪᱤᱠᱤ ᱠᱟᱱᱟ, ᱚᱱᱟ ᱫᱚ ᱡᱟᱦᱟᱸ ᱪᱤᱠᱤ ᱢᱮᱱ ᱞᱮᱠᱷᱟᱱ ᱫᱚ ᱥᱟᱱᱛᱟᱲ᱾ ᱥᱟᱱᱛᱟᱲ᱾ ᱚᱱᱟ ᱫᱚ ᱢᱤᱫᱴᱟᱝ ᱟᱵᱚᱣᱟᱜ ᱟᱭᱰᱮᱱᱴᱤᱴᱤ ᱨᱮᱭᱟᱜ ᱢᱤᱫᱴᱟᱝ ᱟᱹᱰᱤ ᱢᱟᱨᱟᱝ ᱪᱤᱱᱦᱟᱹ᱾ ᱪᱤᱱᱦᱟᱹ᱾ ᱟᱫᱚ ᱴᱷᱤᱠ ᱜᱮᱭᱟ, ᱢᱤᱫ ᱚᱠᱛᱮ ᱟᱵᱚᱣᱟᱜ ᱵᱟᱭ ᱛᱟᱦᱮᱸ ᱠᱟᱱᱟ᱾ ᱩᱱ ᱡᱚᱠᱷᱟ ᱫᱚ ᱟᱵᱚ ᱵᱚᱱ ᱢᱮᱱᱟ, ᱫᱷᱚᱨᱚ ᱢᱤᱥᱚᱱᱟᱨᱤ ᱠᱚ ᱡᱟᱦᱟᱸᱭ ᱠᱚ ᱥᱟᱶᱦᱮᱫ ᱠᱚ ᱥᱤᱨᱡᱚᱱ ᱦᱚᱴᱚ ᱞᱮᱫᱟ, ᱟᱹᱰᱤ ᱥᱟᱨᱦᱟᱣ ᱠᱟᱛᱷᱟ ᱠᱟᱱ ᱜᱮᱭᱟ, ᱩᱱ ᱵᱮᱲᱟ ᱨᱮ ᱟᱵᱚᱣᱟᱜ ᱵᱟᱭ ᱛᱟᱦᱮᱸ ᱠᱟᱱᱟ᱾ ᱚᱞ ᱛᱚᱞ ᱟᱹᱰᱤ ᱠᱚ ᱠᱟᱹᱢᱤ ᱟᱠᱟᱫ ᱜᱮᱭᱟ᱾ ᱚᱱᱟᱛᱮ ᱱᱤᱛᱚᱜ ᱥᱟᱶᱦᱮᱫ ᱨᱮᱭᱟᱜ ᱢᱤᱫᱴᱟᱝ ᱞᱟᱲᱟᱣᱱᱟ, ᱩᱱᱠᱩ ᱠᱚ ᱟᱵᱚᱣᱟᱜ ᱠᱚ ᱚᱞ ᱠᱟᱫᱟ ᱟᱨ ᱱᱤᱛᱚᱜ ᱦᱩᱭᱮᱱᱟ᱾ ᱟᱨ ᱯᱚᱱᱰᱤᱛ ᱠᱚᱦᱚᱸ ᱠᱚ ᱢᱮᱱ ᱞᱮᱫᱟ ᱩᱱ ᱵᱮᱲᱟ ᱨᱮ ᱡᱮ ᱱᱚᱣᱟ ᱠᱚᱫᱚ ᱴᱷᱤᱠ ᱜᱮᱭᱟ, ᱟᱵᱚ ᱨᱳᱢᱟᱱ ᱛᱮᱵᱚ ᱚᱞᱮᱜᱼᱟ, ᱵᱟᱠᱷᱟᱱ ᱫᱮᱵᱽᱱᱟᱜᱚᱨᱤ ᱛᱮᱵᱚ ᱚᱞᱮᱜᱼᱟ, ᱟᱨ ᱵᱟᱠᱷᱟᱱ ᱵᱟᱝᱜᱟᱞᱤ ᱥᱠᱨᱤᱯᱴ ᱛᱮᱵᱚ ᱚᱞᱮᱜᱼᱟ᱾ ᱚᱱᱟ ᱫᱚ ᱚᱞ ᱫᱚ ᱚᱞᱚᱜ ᱠᱟᱱ ᱜᱮᱭᱟ, ᱯᱩᱥᱴᱟᱹᱣ ᱥᱟᱺᱦᱤᱡ ᱫᱚ ᱵᱟᱭ ᱨᱟᱠᱟᱵ ᱠᱟᱱᱟ᱾ ᱚᱱᱟ ᱠᱚ ᱢᱮᱱ ᱟᱠᱟᱫ ᱠᱚ, ᱚᱞ ᱟᱠᱟᱫ ᱠᱚ ᱱᱤᱡᱮ᱾ ᱱᱚᱣᱟ ᱫᱚ ᱟᱵᱚ ᱫᱚ ᱵᱟᱵᱚᱱ ᱢᱮᱱᱟ, ᱟᱠᱚ ᱤᱭᱟᱹ ᱵᱚᱰᱤ ᱢᱤᱫᱴᱟᱝ ᱟᱹᱰᱤ ᱢᱟᱨᱟᱝ ᱵᱩᱦᱤ, ᱚᱱᱟ ᱥᱟᱶ ᱥᱟᱶᱛᱮ ᱟᱹᱰᱤ ᱞᱮᱠᱷᱟ ᱨᱮᱱᱟᱜ ᱵᱩᱦᱤ ᱯᱚᱛᱚᱵ ᱠᱚ ᱦᱚᱸ ᱮᱱᱛᱮ ᱱᱟᱦᱟᱜ ᱩᱪᱷᱟᱹᱱ ᱟᱠᱟᱫ ᱨᱳᱢᱟᱱ ᱛᱮ᱾ ᱟᱹᱰᱤ ᱥᱟᱹᱨᱤ ᱠᱟᱛᱷᱟ᱾ ᱩᱱᱤ ᱢᱤᱫᱴᱟᱝ, ᱤᱧᱤᱧ ᱢᱮᱱᱟ, ᱰᱤᱠᱥᱱᱟᱨᱤ ᱨᱮᱱᱟᱜ ᱱᱚᱣᱟ ᱯᱨᱤᱯᱷᱮᱥ ᱨᱮᱱᱟᱜ 14 ᱯᱮᱡᱽ ᱨᱮ ᱟᱹᱰᱤ ᱯᱩᱥᱴᱟᱹ ᱯᱩᱥᱴᱟᱹ ᱚᱞ ᱟᱠᱟᱫᱼᱟ᱾ ᱴᱷᱤᱠ ᱜᱮᱭᱟ, ᱱᱚᱣᱟ ᱢᱤᱫᱴᱟᱝ ᱵᱮᱱᱟᱣ ᱟᱠᱟᱱᱟ, ᱯᱨᱚᱢᱟᱱ ᱛᱮ ᱦᱟᱛᱟᱣ ᱟᱠᱟᱱᱟ, ᱩᱱᱠᱩᱣᱟᱜ ᱟᱹᱲᱟᱹ ᱟᱲᱟᱝ, ᱚᱱᱟ ᱫᱚ ᱨᱚᱲ ᱥᱚᱡᱷᱮ ᱞᱮᱠᱟᱛᱮ ᱛᱤᱱᱟᱹᱜ ᱜᱟᱱ ᱪᱚ ᱰᱟᱭᱠᱨᱤᱴᱤᱠᱟᱞ ᱢᱟᱨᱠ ᱠᱚ ᱢᱮᱥᱟ ᱵᱟᱲᱟ ᱠᱟᱛᱮ ᱚᱱᱟ ᱫᱚ ᱢᱤᱫᱴᱟᱝ ᱨᱚᱲ ᱥᱚᱡᱷᱮ ᱞᱮᱠᱟᱛᱮ ᱱᱚᱣᱟ ᱫᱚ ᱱᱚᱣᱟ ᱩᱪᱟᱨᱚᱱᱚᱜ ᱠᱟᱱᱟ᱾ ᱢᱮᱱᱠᱷᱟᱱ ᱮᱱᱦᱚᱸ ᱯᱩᱥᱴᱟᱹᱣ ᱥᱟᱺᱦᱤᱡ ᱵᱟᱭ ᱩᱪᱟᱨᱚᱱᱚᱜ ᱠᱟᱱ ᱜᱮᱭᱟ᱾ ᱛᱤᱱᱨᱮ ᱟᱠᱚᱣᱟᱜ ᱱᱤᱡᱮᱨᱟᱜ ᱠᱚ ᱚᱰᱚᱠᱟ, ᱵᱟᱠᱷᱟᱱ ᱛᱤᱱᱨᱮ ᱟᱠᱚ ᱞᱮᱠᱟᱛᱮ ᱢᱤᱫᱴᱟᱝ ᱱᱚᱣᱟ ᱡᱟᱦᱟᱱᱟᱜ ᱨᱚᱲ ᱠᱚᱨᱮᱱᱟᱜ ᱠᱤᱪᱷᱩ ᱠᱤᱪᱷᱩ ᱵᱤᱥᱮᱥᱛᱟ ᱢᱮᱱᱟᱜᱼᱟ, ᱵᱟᱠᱷᱟᱱ ᱫᱷᱚᱱᱤ ᱛᱟᱵᱚ ᱠᱟᱹᱴᱤᱡ ᱵᱷᱤᱱᱟᱹ ᱵᱷᱤᱱᱟᱹ ᱠᱟᱹᱴᱤᱡ ᱚᱰᱚᱠᱟ, ᱜᱞᱳᱴᱟᱞ ᱥᱴᱚᱯ ᱠᱚ ᱮᱢᱟᱱ ᱛᱮᱢᱟᱱ, ᱚᱱᱟ ᱠᱚ ᱨᱟᱠᱟᱵ ᱦᱚᱪᱚᱭ ᱞᱮᱠᱟ ᱛᱤᱱᱨᱮ ᱟᱠᱚᱣᱟᱜ ᱱᱤᱡᱮᱨᱟᱜ ᱚᱰᱚᱠᱚᱜᱼᱟ, ᱩᱱ ᱡᱚᱠᱷᱟ ᱫᱚ ᱟᱠᱚ ᱵᱮᱱᱟᱣ ᱟᱠᱚ᱾ ᱢᱮᱱᱠᱷᱟᱱ ᱚᱱᱟ ᱫᱚ ᱠᱟᱢᱚᱪᱚᱲᱟᱣ ᱞᱮᱠᱟ ᱫᱷᱟᱨᱟ ᱜᱮ ᱦᱩᱭᱮᱱᱟ᱾ ᱠᱟᱢᱚᱪᱚᱲᱟᱣ ᱫᱚ ᱟᱹᱰᱤ ᱵᱮᱥ ᱜᱮᱠᱚ ᱠᱟᱹᱢᱤ ᱟᱠᱟᱫᱼᱟ᱾ ᱟᱫᱚ ᱱᱚᱜᱼᱚ ᱱᱚᱝᱠᱟᱱ ᱠᱟᱛᱷᱟ ᱨᱮ ᱟᱵᱚ ᱢᱤᱫᱴᱟᱝ ᱯᱟᱹᱨᱠᱟᱹᱣ ᱠᱟᱛᱷᱟ, ᱤᱧ ᱩᱲᱤᱥᱥᱟ ᱠᱷᱚᱱ ᱦᱮᱡ ᱟᱠᱟᱱᱟ᱾ ᱩᱲᱤᱥᱥᱟ ᱠᱷᱚᱱ, ᱮᱠᱟᱞ, ᱴᱷᱤᱠ᱾ ᱩᱲᱤᱥᱥᱟ ᱠᱷᱚᱱ ᱦᱮᱡ ᱟᱠᱟᱱᱟ, ᱤᱧ ᱚᱞ ᱯᱟᱲᱦᱟᱣ ᱠᱟᱱᱟ ᱩᱲᱤᱭᱟᱹ ᱛᱮᱜᱮ᱾ ᱟᱨ ᱠᱟᱹᱴᱤᱡ ᱱᱟᱜ ᱱᱚᱣᱟ ᱠᱷᱚᱱ ᱢᱟᱲᱟᱝ ᱨᱮ ᱠᱩᱠᱞᱤ ᱡᱟᱱᱟᱢᱚᱜ ᱠᱟᱱᱟ, ᱡᱟᱦᱟᱸ ᱡᱮᱞᱮᱠᱟ ᱱᱤᱛᱚᱜ ᱯᱩᱥᱴᱟᱹᱣ ᱠᱮᱫ ᱛᱟᱞᱟᱝᱟ, ᱡᱮᱞᱮᱠᱟ ᱩᱲᱤᱥᱥᱟ ᱯᱚᱱᱚᱛ ᱠᱷᱚᱱᱮᱢ ᱥᱮᱴᱮᱨ ᱟᱠᱟᱱᱟ, ᱮᱸᱰᱮᱠᱷᱟᱱ ᱥᱟᱱᱛᱟᱲ ᱯᱟᱨᱜᱟᱱᱟ ᱯᱟᱦᱴᱟ ᱥᱮᱫ ᱠᱷᱚᱱ ᱡᱟᱦᱟᱸ ᱫᱚ ᱥᱳᱥᱟᱞ ᱢᱤᱰᱤᱭᱟ ᱛᱮ ᱨᱚᱲᱚᱜ ᱠᱟᱱᱟ, ᱵᱟᱝᱢᱟ ᱩᱲᱤᱥᱥᱟ ᱨᱮᱱ ᱦᱚᱲ ᱫᱚᱠᱚ ᱥᱟᱱᱛᱟᱲ ᱠᱟᱱᱟ, ᱟᱨ ᱱᱚᱰᱮ ᱱᱟᱦᱟᱜ ᱡᱮ ᱥᱟᱱᱛᱟᱲ ᱯᱟᱨᱜᱟᱱᱟ ᱥᱮ ᱱᱚᱣᱟ ᱱᱟᱠᱷᱟ ᱫᱚ ᱡᱟᱦᱟᱸ ᱛᱤᱱᱟᱹᱜ ᱜᱮ ᱩᱱᱠᱩ ᱫᱚᱠᱚ ᱥᱟᱱᱛᱟᱲ ᱠᱟᱱᱟ, ᱱᱚᱣᱟ ᱱᱟᱦᱟᱜ ᱪᱮᱫ ᱮᱢ ᱢᱮᱱᱮᱫᱼᱟ ᱱᱚᱰᱮ? ᱥᱟᱱᱛᱟᱲ ᱟᱨ ᱥᱟᱱᱛᱷᱟᱞ ᱫᱚ ᱚᱱᱟ ᱫᱚ ᱢᱤᱫᱴᱟᱝ ᱨᱚᱲ ᱨᱮᱭᱟᱜ ᱢᱤᱫᱴᱟᱝ ᱱᱟᱥᱮᱱᱟᱜ ᱦᱟᱱᱛᱮ ᱱᱟᱛᱮ, ᱵᱟᱠᱷᱟᱱ ᱩᱱᱠᱩ ᱫᱚ ᱢᱤᱫ ᱜᱮᱭᱟ᱾ ᱤᱵᱷᱮᱱ ᱥᱚᱝᱵᱤᱫᱷᱟᱱ ᱨᱮ ᱡᱟᱦᱟᱸ ᱚᱞ ᱟᱠᱟᱱᱟ ᱡᱮ 8th schedule of the constitution ᱨᱮ, ᱚᱸᱰᱮ ᱦᱚᱸ ᱥᱟᱱᱛᱷᱟᱞ ᱜᱮ᱾ ᱥᱟᱱᱛᱷᱟᱞ ᱢᱮᱱ ᱞᱮᱠᱷᱟᱱ ᱫᱚ ᱥᱟᱱᱛᱟᱲ, ᱢᱟᱱᱮ ᱥᱟᱱᱛᱟᱲ, ᱥᱟᱱᱛᱟᱲ, ᱚᱱᱟ ᱫᱚ ᱨᱚᱲ ᱨᱚᱲ ᱛᱮᱜᱮ ᱦᱟᱱᱛᱮ ᱱᱟᱛᱮ ᱟᱠᱟᱱᱟ᱾ ᱟᱞᱮ ᱠᱚ ᱥᱟᱱᱛᱟᱲ, ᱟᱞᱮ ᱠᱚ ᱥᱟᱱᱛᱟᱲ, ᱫᱤᱠᱩ ᱠᱚ ᱢᱮᱱᱟ, ᱫᱤᱠᱩ ᱠᱚ ᱢᱮᱱᱟ ᱫᱚ ᱥᱟᱱᱛᱟᱲ, ᱟᱢ ᱫᱚ ᱚᱠᱟ ᱴᱷᱤᱠᱟ? ᱵᱟᱱᱟᱨ ᱜᱮ ᱴᱷᱤᱠ, ᱵᱟᱱᱟᱨ ᱜᱮ ᱴᱷᱤᱠ᱾ ᱟᱨ ᱢᱤᱫᱴᱟᱝ ᱠᱩᱠᱞᱤ ᱟᱨ ᱢᱤᱫᱴᱟᱝ ᱱᱚᱰᱮ ᱢᱮᱱᱟᱜᱼᱟ, ᱡᱮᱞᱮᱠᱟ ᱚᱱᱟ ᱞᱟᱦᱟ ᱡᱮᱞᱮᱠᱟ ᱥᱟᱱᱛᱟᱲ, ᱥᱟᱱᱛᱟᱲ ᱨᱮᱭᱟᱜ ᱦᱮᱡ ᱮᱱᱟ᱾ ᱟᱨ ᱢᱤᱫᱴᱮᱱ ᱱᱟᱦᱟᱜ ᱱᱚᱰᱮ ᱟᱨ ᱢᱤᱫᱴᱟᱝ ᱠᱟᱛᱷᱟ ᱡᱮ ᱡᱟᱱᱟᱢᱚᱜ ᱠᱟᱱᱟ, ᱡᱟᱦᱟᱸ ᱫᱚ ᱟᱭᱳ, ᱦᱮᱸ, ᱡᱮᱞᱮᱠᱟ ᱚᱸᱰᱮ ᱫᱚᱠᱚ ᱢᱮᱱᱟ ᱟᱭᱳ, ᱟᱨ ᱟᱞᱮ ᱫᱚ ᱱᱚᱰᱮ ᱫᱚ ᱥᱟᱱᱛᱟᱲ ᱠᱚ ᱫᱚ ᱜᱚᱜᱚ ᱞᱮ ᱢᱮᱱᱟ᱾ ᱱᱚᱣᱟ ᱠᱤᱱ ᱦᱚᱸ ᱵᱟᱝ ᱡᱩᱛᱩᱜ ᱠᱟᱱᱟ ᱱᱟᱦᱟᱜ ᱟᱵᱚ ᱛᱟᱞᱟᱨᱮ᱾ ᱵᱟᱝ, ᱚᱱᱟ ᱫᱚ ᱢᱮᱱ ᱞᱮᱠᱷᱟᱱ ᱫᱚ ᱱᱚᱣᱟ ᱫᱚ ᱦᱟᱱᱮ ᱠᱟᱹᱴᱤᱡ ᱱᱟᱥᱮ ᱱᱟᱥᱮ ᱫᱚ ᱵᱷᱮᱱᱮᱜᱟᱨ, ᱵᱷᱮᱜᱟᱨ ᱦᱩᱭᱩᱜ ᱠᱟᱱᱟ, ᱛᱚ ᱱᱟᱥᱮ ᱱᱟᱥᱮ ᱵᱷᱤᱱᱟᱹ ᱦᱩᱭᱩᱜ ᱠᱟᱱᱟ᱾ ᱚᱱᱟ ᱵᱟᱭ ᱴᱷᱤᱠ ᱦᱩᱭᱩᱜ ᱠᱟᱱᱟ ᱢᱮᱱ ᱞᱮᱠᱷᱟᱱ ᱫᱚ ᱤᱧ ᱫᱚ ᱚᱱᱟ ᱫᱚ ᱵᱟᱹᱧ ᱢᱟᱱᱟᱣᱟ᱾ ᱚᱱᱛᱮ ᱵᱟᱠᱷᱨᱟ ᱵᱟᱠᱷᱟᱱ ᱡᱟᱦᱟᱸᱭ ᱠᱚ ᱱᱚᱣᱟ ᱠᱚ, ᱱᱚᱣᱟ ᱫᱚ ᱢᱤᱫᱴᱟᱝ ᱟᱹᱰᱤ ᱜᱚᱴᱟᱝ ᱟᱹᱲᱟᱹ ᱢᱮᱱᱮᱫ, ᱦᱮᱸ, ᱚᱱᱟᱜᱮ ᱜᱚᱜᱚ ᱟᱭᱳ, ᱟᱨ ᱵᱟᱠᱷᱟᱱ ᱟᱨᱦᱚᱸ ᱟᱭᱳ, ᱦᱮᱸ, ᱠᱟᱹᱴᱤᱡ ᱱᱟᱥᱮᱱᱟᱜ ᱨᱚᱲ ᱠᱟᱹᱴᱤᱡ ᱦᱟᱱᱛᱮ ᱱᱟᱛᱮ ᱠᱟᱱᱟ, ᱨᱤᱡᱤᱱᱟᱞ ᱵᱷᱮᱨᱤᱭᱮᱥᱚᱱ ᱛᱟᱦᱮᱱ ᱜᱮᱭᱟ᱾ ᱟᱫᱚ ᱵᱷᱟᱥᱟ ᱱᱚᱝᱠᱟᱱ ᱵᱷᱟᱥᱟ ᱠᱟᱱᱟ, ᱢᱤᱫ ᱦᱚᱲ ᱤᱵᱷᱤᱱ ᱩᱲᱤᱥᱥᱟ ᱨᱮᱦᱚᱸ ᱢᱤᱫ ᱴᱚᱴᱷᱟ ᱨᱮᱱ ᱦᱚᱲ ᱫᱚ ᱱᱟᱥᱮᱱᱟᱜ ᱚᱸᱰᱮ ᱢᱤᱫᱴᱟᱝ ᱜᱷᱟᱹᱴᱤ ᱵᱩᱨᱩ ᱢᱮᱱᱟᱜᱼᱟ᱾ ᱦᱮᱸ, ᱦᱮᱸ, ᱡᱮ ᱞᱮᱠᱟ ᱱᱟᱦᱟᱜ ᱚᱱᱟ ᱡᱮ ᱞᱮᱠᱟ ᱪᱟᱞᱟᱣ ᱤᱫᱤᱜ ᱠᱟᱱᱟ, ᱚᱱᱠᱟ ᱞᱮᱠᱟ ᱨᱚᱲ ᱦᱚᱸ ᱠᱟᱹᱴᱤᱡ ᱱᱟᱥᱮᱱᱟᱜ ᱵᱷᱮᱜᱟᱨ ᱫᱚ ᱱᱟᱥᱮᱱᱟᱜ ᱵᱷᱮᱜᱟᱨᱚᱜ ᱜᱮᱭᱟ᱾ ᱦᱮᱸ᱾ ᱚᱱᱟ ᱫᱚ ᱢᱤᱫᱴᱟᱝ ᱟᱪᱪᱷᱟ, ᱠᱟᱹᱴᱤᱡ ᱱᱟᱦᱟᱜ ᱱᱤᱛᱚᱜ ᱫᱚ ᱠᱩᱠᱞᱤ ᱱᱚᱣᱟ ᱛᱟᱦᱮᱱ ᱠᱟᱱᱟ, ᱱᱚᱣᱟ ᱡᱮ ᱱᱚᱣᱟ ᱛᱮᱦᱮᱧ ᱟᱥᱮᱠᱟ ᱯᱟᱦᱴᱟ ᱥᱮᱱ ᱠᱷᱚᱱ ᱫᱚ ᱱᱟᱦᱟᱜ ᱟᱥᱮᱠᱟ ᱦᱚᱛᱮᱡ ᱛᱮᱫᱚ ᱱᱟᱦᱟᱜ ᱟᱢ ᱫᱚ ᱚᱱᱟ ᱯᱟᱦᱴᱟ ᱨᱮᱫᱚ ᱪᱮᱫ ᱱᱟᱦᱟᱜ ᱠᱟᱹᱢᱤ ᱦᱚᱨᱟ ᱫᱚ? ᱤᱧᱟᱹᱜ ᱠᱟᱹᱢᱤ ᱦᱚᱨᱟ ᱫᱚ ᱱᱤᱛᱚᱜ ᱢᱤᱫᱴᱟᱝ ᱠᱚ ᱱᱮᱣᱛᱟ ᱞᱤᱫᱤᱧᱟ ᱦᱚᱞᱟᱱᱟᱜ ᱠᱟᱹᱢᱤ ᱦᱚᱨᱟ ᱨᱮ᱾ ᱤᱧ ᱫᱚ ᱤᱧᱟᱹᱜ ᱠᱟᱹᱢᱤ ᱦᱚᱨᱟ, ᱤᱧ ᱢᱤᱫᱴᱟᱝ ᱥᱟᱦᱤᱛᱛᱚ ᱮᱠᱟᱰᱮᱢᱤ ᱠᱚᱱᱵᱷᱮᱱᱟᱨ ᱛᱟᱦᱮᱸ ᱢᱤᱱᱟᱹᱧᱟ, ᱢᱤᱫᱴᱟᱝ ᱠᱚᱱᱵᱷᱮᱱᱟᱨ ᱢᱟᱱᱮ ᱟᱵᱚᱣᱟᱜ ᱥᱟᱱᱛᱟᱲᱤ ᱥᱟᱦᱤᱛᱛᱚ, ᱥᱟᱱᱛᱟᱲᱤ ᱮᱰᱵᱷᱟᱭᱡᱟᱨᱤ ᱵᱳᱨᱰ ᱨᱤᱱᱤᱡ ᱠᱚᱱᱵᱷᱮᱱᱟᱨ ᱠᱟᱹᱱᱟᱹᱧ᱾ ᱟᱫᱚ ᱦᱚᱞᱟᱱᱟᱜ ᱠᱟᱹᱢᱤ ᱦᱚᱨᱟ ᱢᱟ ᱤᱧᱟᱹᱜ ᱠᱟᱹᱢᱤ ᱦᱚᱨᱟ ᱜᱮ ᱛᱟᱦᱮᱸ ᱠᱟᱱᱟ᱾ ᱛᱟᱦᱮᱸ ᱠᱟᱱᱟ᱾ ᱟᱫᱚ ᱛᱮᱦᱮᱧ ᱢᱤᱫᱴᱟᱝ ᱯᱮᱲᱟ ᱞᱮᱠᱟ ᱠᱚ ᱛᱟᱦᱮᱸ ᱠᱟᱱᱟ᱾ ᱟᱫᱚ ᱚᱱᱟᱜᱮ ᱤᱧᱟᱹᱜ ᱵᱷᱩᱢᱤᱠᱟ ᱯᱮᱲᱟ ᱞᱮᱠᱟ ᱜᱮ᱾ ᱪᱚᱞᱚ ᱴᱷᱤᱠ ᱜᱮᱭᱟ, ᱱᱚᱰᱮ ᱱᱟᱦᱟᱜ ᱩᱲᱤᱥᱥᱟ ᱯᱚᱱᱚᱛ ᱠᱷᱚᱱ ᱥᱮᱴᱮᱨ ᱠᱟᱱ ᱛᱟᱵᱚᱱ ᱛᱟᱦᱮᱱᱟ ᱯᱮᱲᱟ ᱦᱚᱲ ᱛᱟᱵᱚᱱ, ᱟᱨ ᱱᱩᱭ ᱥᱟᱶ ᱵᱚᱱ ᱜᱟᱞᱢᱟᱨᱟᱣ ᱮᱱᱟ ᱛᱮᱦᱮᱧ ᱱᱚᱣᱟ ᱠᱚ ᱤᱫᱤ ᱠᱟᱛᱮ, ᱟᱨ ᱟᱹᱰᱤ ᱱᱟᱯᱟᱭ ᱟᱢ ᱥᱚᱢᱚᱭ ᱮᱢ ᱠᱮᱫᱟ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱚᱱᱠᱟ ᱞᱮᱠᱟᱛᱮ ᱢᱤᱫ ᱫᱚᱢ ᱱᱚᱣᱟ ᱠᱟᱴ ᱞᱮ ᱛᱟᱵᱚᱱᱟ᱾